ᱡᱚᱦᱟᱨ ᱜᱮ ᱜᱟᱛᱮ ᱠᱚ, ᱱᱚᱣᱟ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ ᱟᱨ ᱟᱥᱟᱧ ᱯᱟᱞᱮ ᱡᱚᱛᱚ ᱦᱚᱲ ᱱᱟᱯᱟᱭ ᱨᱮᱜᱮ ᱢᱮᱱᱟᱜ ᱟᱠᱟᱫ ᱯᱮᱭᱟ᱾ ᱛᱚᱵᱮ ᱜᱟᱛᱮ ᱠᱚ, ᱫᱤᱱᱟᱹ ᱥᱟᱥᱟᱝ ᱟᱹᱛᱩ ᱨᱮ ᱢᱤᱫ ᱵᱟᱹᱦᱩ ᱠᱩᱲᱤ ᱦᱤᱨᱳᱢ ᱪᱮᱛᱟᱱ ᱨᱮ ᱡᱟᱦᱟᱸᱭ ᱡᱟᱶᱟᱭ ᱟᱠᱟᱱ, ᱩᱱᱤ ᱠᱩᱲᱤ ᱜᱤᱫᱽᱨᱟᱹ ᱫᱚ ᱚᱠᱟ ᱨᱮᱭᱟᱜ ᱜᱷᱚᱴᱚᱱᱟ ᱠᱟᱱᱟ ᱟᱨ ᱚᱠᱟ ᱨᱮᱭᱟᱜ ᱫᱚ ᱵᱟᱝᱟ, ᱚᱱᱟᱜᱮ ᱟᱸᱡᱚᱢ ᱛᱟᱵᱚᱱ ᱢᱟ, ᱦᱮᱸ ᱥᱮ᱾ ᱱᱚᱣᱟ ᱫᱚ ᱦᱩᱭᱩᱜ ᱠᱟᱱᱟ ᱳᱰᱤᱥᱟ ᱥᱴᱮᱴ, ᱢᱚᱭᱩᱨᱵᱷᱚᱸᱡᱽ, ᱳᱰᱤᱥᱟ, ᱛᱤᱨᱤᱝ ᱵᱞᱚᱠ, ᱯᱚᱱᱰᱩᱯᱟᱱᱤ ᱯᱚᱧᱪᱟᱭᱮᱛ, ᱫᱤᱱᱟᱹ ᱥᱟᱥᱟᱝ ᱟᱹᱛᱩ ᱨᱮᱭᱟᱜ ᱜᱷᱚᱴᱚᱱᱟ ᱠᱟᱱᱟ᱾ ᱢᱮᱱᱫᱚ ᱢᱤᱫ ᱠᱩᱲᱤ ᱜᱤᱫᱽᱨᱟᱹ, ᱵᱟᱹᱦᱩ ᱠᱩᱲᱤ ᱱᱟᱦᱟᱜ ᱥᱮᱛᱟᱜ ᱢᱤᱫᱴᱤᱡ ᱜᱤᱫᱽᱨᱟᱹ ᱥᱟᱞᱟᱜ ᱩᱢᱩᱜ ᱠᱤᱱ ᱪᱟᱞᱟᱣ ᱞᱮᱱ ᱛᱟᱦᱮᱱᱚᱜ᱾ ᱚᱱᱟ ᱵᱮᱲᱟ ᱨᱮ ᱟᱡᱟᱜ ᱦᱚᱴᱚᱜ ᱨᱮᱭᱟᱜ ᱢᱟᱞᱟ ᱫᱚ ᱟᱫ ᱮᱱᱟ ᱟᱨ ᱚᱱᱟ ᱯᱚᱨᱮ ᱩᱢᱩᱜ ᱠᱷᱚᱱᱮ ᱚᱰᱚᱠᱮᱱ ᱵᱮᱲᱟ ᱨᱮ ᱧᱮᱞ ᱠᱮᱜᱼᱟᱭ ᱦᱚᱴᱚᱜ ᱨᱮ ᱢᱟᱞᱟ ᱫᱚ ᱵᱟᱹᱱᱩᱜᱼᱟ᱾ ᱢᱮᱱᱫᱚ ᱚᱸᱰᱮ ᱠᱷᱚᱱ ᱜᱮ ᱱᱟᱣᱟ ᱥᱟᱹᱲᱤ ᱠᱚᱭ ᱵᱟᱸᱫᱮᱭᱮᱱ ᱛᱮ ᱠᱤᱪᱷᱤ ᱜᱷᱟᱹᱲᱤᱡ ᱯᱚᱨᱮ ᱠᱷᱟᱱ ᱟᱡᱟᱜ ᱞᱩᱛᱩᱨ ᱨᱮ ᱛᱟᱨᱠᱚᱭᱮᱱᱟ ᱡᱮ ᱵᱟᱱᱟᱢ ᱟᱨ ᱱᱚᱣᱟ ᱛᱤᱨᱭᱳ ᱨᱩ᱾ ᱢᱮᱱᱫᱚ ᱚᱱᱟᱭ ᱟᱸᱡᱚᱢ ᱠᱮᱫ ᱯᱚᱨᱮ ᱠᱷᱟᱱ ᱜᱮ ᱟᱡ ᱠᱩᱥᱤ ᱵᱟᱭ ᱵᱩᱡᱷᱟᱹᱣ ᱞᱮᱫ ᱛᱮ ᱚᱱᱟ ᱫᱟᱜ ᱛᱟᱞᱟ ᱨᱮᱫᱚ ᱩᱱᱤ ᱠᱩᱲᱤ ᱫᱚᱭ ᱫᱚᱱ ᱠᱷᱟᱸᱡᱚᱭᱮᱱᱟ᱾ ᱢᱮᱱᱫᱚ ᱚᱱᱟ ᱯᱚᱨᱮ ᱫᱚᱱ ᱠᱷᱟᱸᱡᱚᱭᱮᱱ ᱯᱚᱨᱮ ᱠᱷᱟᱱ ᱫᱚ ᱟᱡ ᱮ ᱢᱮᱱ ᱠᱮᱜᱼᱟ, "ᱤᱧ ᱫᱚ ᱱᱚᱰᱮ ᱠᱷᱚᱱ ᱵᱟᱹᱧ ᱚᱰᱚᱠᱚᱜᱼᱟ᱾" ᱟᱨ ᱩᱱᱤ ᱫᱚ ᱥᱮᱛᱟᱜ 10 ᱵᱟᱡᱮ ᱠᱷᱚᱱ ᱟᱹᱭᱩᱵ 5 ᱵᱟᱡᱮ ᱫᱷᱟᱹᱵᱤᱡ ᱱᱚᱣᱟ ᱫᱟᱜ ᱛᱟᱞᱟ ᱨᱮ ᱛᱟᱦᱮᱸ ᱠᱟᱱᱟᱭ᱾ ᱚᱱᱟ ᱯᱚᱨᱮ ᱫᱚ ᱟᱡ ᱮ ᱢᱮᱱ ᱠᱮᱜᱼᱟ ᱡᱮ, "ᱵᱟᱝᱟ, ᱤᱧ ᱫᱚ ᱱᱟᱣᱟ ᱰᱟᱹᱞᱤᱡ ᱟᱨ ᱥᱟᱹᱲᱤ ᱠᱚ ᱚᱱᱟ ᱫᱮᱵᱤ ᱢᱟ ᱢᱚᱱᱥᱟ ᱦᱟᱜ ᱵᱚᱸᱜᱟ ᱵᱩᱨᱩ ᱥᱟᱢᱟᱱ ᱮᱢᱟᱹᱧ ᱯᱮ, ᱮᱱᱠᱷᱟᱱ ᱫᱚᱧ ᱪᱟᱞᱟᱜᱼᱟ, ᱟᱨ ᱵᱟᱝᱠᱷᱟᱱ ᱫᱚ ᱵᱟᱝ᱾" ᱚᱱᱟ ᱯᱚᱨᱮ ᱱᱚᱜᱼᱚᱭ ᱫᱚᱠᱚ ᱟᱹᱜᱩᱣᱟᱫ ᱫᱮᱭᱟ, ᱢᱮᱱᱫᱚ ᱚᱱᱟ ᱯᱚᱧᱪᱟᱭᱮᱛ ᱨᱤᱱᱤᱡ ᱢᱩᱠᱷᱭᱚ ᱚᱛᱤᱛᱷᱤ ᱩᱱᱤ ᱟᱹᱜᱩᱣᱟᱫ ᱛᱮ ᱛᱟᱨᱯᱚᱨᱮ ᱫᱚ ᱟᱡ ᱮ ᱵᱚᱸᱜᱟ ᱵᱩᱨᱩ ᱠᱮᱜᱼᱟ᱾ ᱯᱮ ᱫᱷᱟᱣ ᱩᱱᱩᱢᱮᱱ ᱛᱮ ᱟᱨ ᱚᱰᱚᱠ ᱨᱩᱣᱟᱹᱲᱮᱱ ᱛᱮ ᱟᱡ ᱫᱚ ᱚᱰᱚᱠᱮᱱᱟᱭ᱾ ᱚᱱᱟ ᱯᱚᱨᱮ ᱫᱚ ᱟᱡ ᱮ ᱢᱮᱱ ᱠᱮᱜᱼᱟ, "ᱤᱧ ᱫᱚ ᱡᱟᱶᱟᱭ ᱚᱲᱟᱜ ᱨᱮᱫᱚ ᱵᱟᱹᱧ ᱵᱚᱸᱜᱟ ᱵᱩᱨᱩᱭᱟ, ᱱᱤᱡᱮᱨ ᱚᱲᱟᱜ ᱨᱮᱜᱮᱧ ᱵᱚᱸᱜᱟ ᱵᱩᱨᱩᱭᱟ" ᱢᱮᱱᱛᱮ ᱟᱥᱟᱭ ᱫᱚᱦᱚ ᱠᱮᱜᱼᱟ᱾ ᱟᱨ ᱡᱟᱹᱥᱛᱤ ᱫᱚ ᱵᱟᱹᱧ ᱢᱮᱱᱮᱜᱼᱟ, ᱱᱤᱭᱟᱹ ᱞᱟᱹᱭ ᱞᱟᱹᱜᱤᱫ ᱜᱮ ᱱᱚᱣᱟ ᱵᱷᱤᱰᱤᱭᱳ ᱫᱚᱧ ᱵᱮᱱᱟᱣ ᱞᱮᱫ ᱛᱟᱦᱮᱱᱚᱜ᱾ ᱟᱨ ᱛᱚᱵᱮ ᱜᱟᱛᱮ ᱠᱚ, ᱠᱩᱥᱤᱭᱟᱜ ᱠᱷᱟᱱ ᱵᱚᱱ ᱞᱟᱭᱤᱠ ᱛᱟᱵᱚᱱ ᱯᱮ ᱟᱨ ᱪᱮᱱᱮᱞ ᱨᱮᱵᱚᱱ ᱱᱟᱣᱟ ᱠᱷᱟᱱ ᱥᱟᱵᱥᱠᱨᱟᱭᱤᱵ ᱛᱟᱵᱚᱱ ᱯᱮ᱾ ᱢᱟ ᱛᱚᱵᱮ ᱠᱷᱟᱱ ᱱᱚᱣᱟ ᱵᱷᱤᱰᱤᱭᱳ ᱜᱮ ᱧᱮᱞ ᱛᱟᱵᱚᱱ ᱢᱟ, ᱦᱮᱸ ᱥᱮ᱾ ᱦᱮᱞᱳ᱾ ᱡᱟᱦᱟᱸ ᱥᱮᱫ ᱥᱟᱢᱟᱝ ᱚᱱᱮ ᱚᱱᱛᱮ᱾ ᱫᱟᱜ ᱢᱟᱹᱰᱤ᱾ ᱟᱯᱮ ᱛᱷᱤᱨ ᱠᱚᱜ ᱯᱮ᱾ ᱦᱩᱭᱱᱟ, ᱪᱟᱵᱟᱭᱮᱱᱟ ᱱᱤᱛᱚᱜ ᱫᱚ᱾ ᱛᱷᱤᱨ ᱠᱚᱜ ᱯᱮ᱾ ᱳᱠᱮ ᱮᱱᱟ᱾